ᱱᱟᱦᱟᱜ ᱟᱡ ᱨᱮᱱ ᱦᱚᱯᱚᱱ ᱛᱮᱫ ᱨᱮᱱ ᱵᱟᱹᱦᱩ ᱠᱩᱲᱤ ᱠᱟᱱᱟᱭ, ᱢᱟᱱᱮ ᱠᱤᱢᱤᱱ ᱛᱮᱫ, ᱵᱩᱡᱷᱟᱹᱣ ᱫᱟᱲᱮᱭᱟᱜ ᱠᱟᱱᱟ ᱯᱮ? ᱱᱚᱝᱠᱟ 12ᱭ ᱵᱟᱡᱟᱣ ᱠᱮᱫ ᱛᱟᱭᱟ, ᱱᱚᱝᱠᱟ 12ᱭ ᱵᱟᱡᱟᱣ ᱠᱮᱫ ᱛᱟᱭᱟ ᱡᱮ ᱵᱚᱞᱮ ᱩᱱᱤ ᱡᱟᱦᱟᱸᱭ ᱵᱟᱹᱦᱩ ᱠᱩᱲᱤ ᱵᱮᱸᱜᱟᱲ ᱛᱮ ᱟᱭᱟᱜ ᱦᱚᱲᱢᱚ ᱨᱮᱱᱟᱜ ᱥᱮᱸᱜᱮᱞ ᱮ ᱟᱹᱬᱤᱡ ᱮᱫ ᱠᱟᱱ ᱛᱟᱦᱮᱱᱟ, ᱱᱟᱦᱟᱜ ᱩᱱᱤ ᱵᱟᱹᱦᱩ ᱠᱩᱲᱤ ᱟᱴᱮᱫ ᱨᱮ ᱥᱤᱫᱷᱟᱹᱭ ᱡᱟᱲᱟᱣ ᱩᱛᱟᱹᱨ ᱮᱱᱟ᱾ ᱴᱷᱤᱠ ᱜᱮᱭᱟ, ᱛᱚ ᱱᱚᱣᱟ ᱜᱤᱧ ᱞᱟᱹᱭ ᱯᱮᱭᱟ, ᱱᱚᱣᱟ ᱜᱤᱧ ᱵᱟᱲᱟᱭ ᱦᱚᱪᱚ ᱯᱮᱭᱟ᱾ ᱦᱮᱸ ᱜᱟᱛᱮ ᱠᱚ, ᱟᱱ ᱫᱷᱟᱹᱨᱤᱡ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞᱟ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱵᱚᱞᱮ ᱩᱱᱤ ᱵᱟᱹᱦᱩ ᱠᱩᱲᱤ ᱦᱚᱧᱦᱟᱨ ᱛᱮ ᱟᱨ ᱦᱚᱯᱚᱱ ᱛᱮᱭᱟᱜ ᱠᱟᱛᱷᱟ ᱦᱚᱸ ᱢᱮᱱᱟᱜᱼᱟ᱾ ᱛᱚ ᱭᱟᱨ ᱜᱟᱛᱮ ᱠᱚ, ᱜᱷᱚᱴᱚᱱᱟ ᱫᱚ ᱱᱚᱝᱠᱟᱭᱮᱱᱟ, ᱟᱨ ᱱᱚᱣᱟ ᱡᱟᱦᱟᱸ ᱜᱷᱚᱴᱚᱱᱟᱧ ᱞᱟᱹᱭ ᱯᱮ ᱠᱟᱱᱟ, ᱠᱟᱛᱷᱟᱧ ᱞᱟᱹᱭ ᱯᱮ ᱠᱟᱱᱟ, ᱱᱚᱣᱟ ᱫᱚ ᱫᱤᱞᱞᱤ ᱡᱚᱭᱯᱩᱨ ᱨᱮᱱᱟᱜ ᱠᱟᱱᱟ, ᱱᱚᱣᱟ ᱫᱚ ᱜᱷᱚᱴᱟᱣ ᱪᱩᱠᱟᱹᱣ ᱠᱟᱱᱟ, ᱱᱚᱣᱟ ᱫᱚ ᱨᱤᱭᱮᱞ ᱜᱷᱚᱴᱚᱱᱟ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱢᱤᱫᱴᱮᱱ ᱴᱚᱞᱟ ᱛᱟᱦᱮᱱ ᱠᱟᱱᱟ, ᱚᱱᱟ ᱴᱚᱞᱟ ᱨᱮ ᱢᱤᱫᱴᱟᱝ ᱦᱟᱲᱟᱢ ᱦᱚᱲᱮ ᱛᱟᱦᱮᱱ ᱠᱟᱱᱟ ᱟᱨ ᱩᱱᱤ ᱨᱮᱱ ᱢᱤᱫᱴᱮᱡ ᱠᱚᱲᱟᱭ ᱛᱟᱦᱮᱱ ᱠᱟᱱᱟ, ᱴᱷᱤᱠ ᱜᱮᱭᱟ᱾ ᱮᱵᱟᱨ ᱩᱱᱤ ᱠᱚᱲᱟ ᱫᱚ ᱱᱟᱦᱟᱜ 20-25 ᱵᱚᱪᱷᱚᱨ ᱛᱟᱭ ᱵᱚᱭᱮᱥ ᱛᱟᱭ ᱟᱨ ᱯᱟᱲᱦᱟᱣ ᱠᱚᱢᱯᱞᱤᱴ ᱠᱟᱛᱮ ᱱᱟᱦᱟᱜ ᱤᱧᱡᱤᱱᱤᱭᱟᱨ ᱨᱮᱱᱟᱜ ᱠᱟᱹᱢᱤᱭᱮᱫ ᱠᱟᱱᱟ, ᱴᱷᱤᱠ ᱜᱮᱭᱟ᱾ ᱟᱫᱚ ᱭᱟᱨ ᱜᱟᱛᱮ ᱠᱚ, ᱩᱱᱤ ᱡᱟᱦᱟᱸᱭ ᱦᱟᱲᱟᱢ ᱦᱚᱲ ᱠᱟᱱᱟᱭ, ᱩᱱᱤ ᱨᱮᱱ ᱵᱟᱹᱦᱩ ᱠᱩᱲᱤ ᱫᱚ ᱟᱹᱰᱤ ᱟᱭᱢᱟ ᱫᱤᱱ ᱨᱮᱜᱮ ᱱᱚᱝᱠᱟ ᱨᱩᱣᱟᱹ ᱦᱟᱹᱥᱩ ᱛᱮ ᱱᱟᱦᱟᱜ ᱮ ᱵᱚᱸᱜᱟ ᱛᱟᱞᱟᱣ ᱠᱟᱱᱟ, ᱱᱟᱦᱟᱜ ᱩᱱᱠᱩ ᱛᱟᱞᱟ ᱨᱮᱫᱚ ᱵᱟᱹᱱᱩᱭᱟ᱾ ᱛᱚ ᱱᱟᱦᱟᱜ ᱯᱚᱨᱤᱵᱟᱨ ᱨᱮᱫᱚ ᱵᱟᱨ ᱦᱚᱲ ᱜᱮᱭᱟ ᱠᱤᱱ, ᱱᱟᱦᱟᱜ ᱫᱟᱠᱟ ᱩᱛᱩ ᱫᱤᱠ ᱫᱤᱭᱮ ᱦᱚᱸ ᱟᱹᱰᱤ ᱠᱤᱱ ᱚᱥᱩᱵᱤᱫᱷᱟ ᱜᱮᱭᱟ, ᱴᱷᱤᱠ ᱜᱮᱭᱟ᱾ ᱟᱫᱚ ᱩᱱᱤ ᱡᱟᱦᱟᱸᱭ ᱦᱟᱲᱟᱢ ᱦᱚᱲ ᱠᱟᱱᱟᱭ, ᱵᱟᱵᱟ ᱦᱚᱲ ᱠᱟᱱᱟᱭ, ᱩᱱᱤ ᱢᱮᱱᱫᱟ ᱡᱮ ᱜᱩᱱᱟᱹᱱ ᱪᱤᱱᱛᱟᱹ ᱵᱟᱲᱟᱜ ᱠᱟᱱᱟᱭ ᱡᱮ ᱵᱚᱞᱮ ᱤᱱᱟᱹᱜ ᱫᱤᱱ ᱦᱩᱭᱱᱟ, ᱦᱚᱸᱜᱼᱚᱭ ᱜᱤᱫᱽᱨᱟᱹ ᱦᱚᱸᱭ ᱦᱟᱨᱟ ᱡᱩᱣᱟᱹᱱ ᱮᱱ ᱛᱤᱧᱟ ᱟᱨ ᱤᱧ ᱨᱮᱱ ᱡᱩᱨᱤ ᱛᱤᱧ ᱦᱚᱸ ᱟᱭᱢᱟ ᱫᱤᱱ ᱨᱮ ᱵᱟᱹᱜᱤᱭᱟᱫᱤᱧᱟ ᱟᱨ ᱦᱚᱸᱜᱼᱚᱭ ᱫᱟᱠᱟ ᱩᱛᱩ ᱠᱚᱦᱚᱸ ᱟᱹᱰᱤ ᱞᱤᱧ ᱠᱚᱥᱴᱚᱜ ᱠᱟᱱᱟ ᱟᱨ ᱤᱧ ᱨᱮᱱ ᱠᱚᱲᱟ ᱦᱚᱸ ᱛᱤᱥ ᱤᱧ ᱵᱟᱯᱞᱟᱭᱮᱭᱟ, ᱤᱧᱟᱹᱜ ᱦᱚᱸ ᱵᱚᱭᱮᱥ ᱪᱟᱞᱟᱣ ᱤᱫᱤᱜ ᱠᱟᱱᱟ᱾ ᱛᱮ ᱞᱮᱠᱟᱛᱮ ᱟᱡ ᱨᱮᱱ ᱵᱚᱱᱫᱷᱩ ᱥᱟᱶᱛᱮ ᱢᱤᱫᱴᱮᱡ ᱡᱳᱜᱟᱡᱳᱜᱽ ᱠᱮᱫᱟ, ᱡᱳᱜᱟᱡᱳᱜᱽ ᱠᱟᱛᱮ ᱟᱡ ᱨᱮᱱ ᱵᱚᱱᱫᱷᱩ ᱥᱟᱶᱛᱮ ᱡᱮ ᱵᱚᱞᱮ ᱢᱤᱫᱴᱮᱡ ᱠᱩᱲᱤ ᱠᱤᱱ ᱧᱮᱞ ᱠᱮᱫᱮᱭᱟ ᱟᱨ ᱠᱩᱲᱤ ᱧᱮᱞ ᱠᱟᱛᱮ ᱱᱟᱦᱟᱜ ᱧᱮᱯᱮᱞᱚᱜ ᱠᱚ ᱪᱟᱞᱟᱜ ᱠᱟᱱᱟ᱾ ᱧᱮᱯᱮᱞᱚᱜ ᱪᱟᱞᱟᱣ ᱠᱟᱛᱮ ᱱᱟᱦᱟᱜ ᱯᱨᱚᱛᱷᱚᱢ ᱵᱟᱨ ᱨᱮᱜᱮ, ᱯᱨᱚᱛᱷᱚᱢ ᱧᱮᱯᱮᱞ ᱨᱮᱜᱮ, ᱯᱨᱚᱛᱷᱚᱢ ᱧᱮᱞ ᱨᱮᱜᱮ ᱱᱟᱦᱟᱜ ᱚᱱᱮ ᱩᱱᱤ ᱦᱟᱲᱟᱢ ᱦᱚᱲ ᱡᱟᱦᱟᱸᱭ ᱠᱟᱱᱟᱭ, ᱩᱱᱤ ᱱᱟᱦᱟᱜ ᱩᱱᱤ ᱟᱡ ᱨᱮᱱ ᱠᱚᱲᱟ ᱵᱟᱠᱷᱨᱟ ᱛᱮ ᱪᱚᱭᱮᱥ ᱠᱮᱫᱮᱭᱟᱭ ᱥᱮ ᱵᱟᱪᱷᱟᱣ ᱠᱮᱫᱮᱭᱟ ᱟᱨ ᱠᱩᱥᱤᱭᱮᱱᱟ ᱩᱱᱤ ᱦᱟᱲᱟᱢ᱾ ᱟᱨ ᱱᱟᱦᱟᱜ ᱚᱱᱟ ᱠᱩᱥᱤ ᱠᱟᱛᱮ ᱱᱟᱦᱟᱜ 5000 ᱴᱟᱠᱟ ᱛᱤᱨᱮ ᱫᱚᱦᱚᱣᱟᱭ ᱠᱟᱱᱟ᱾ ᱛᱤᱨᱮ ᱫᱚᱦᱚ ᱠᱟᱛᱮ ᱮ ᱢᱮᱛᱟᱭ ᱠᱟᱱᱟ ᱡᱮ ᱵᱚᱞᱮ ᱛᱤᱦᱤᱧ ᱠᱷᱚᱡ ᱫᱚ ᱤᱧᱟᱹᱜ ᱚᱲᱟᱜ ᱨᱮᱱ ᱵᱟᱹᱦᱩ ᱠᱩᱲᱤᱢ ᱵᱮᱱᱟᱣᱱᱟ ᱟᱢ ᱫᱚ, ᱟᱢᱤᱧ ᱥᱤᱠᱟᱹᱨ ᱠᱮᱫ ᱢᱮᱭᱟ, ᱱᱚᱣᱟ ᱠᱟᱛᱷᱟ ᱩᱱᱤ ᱵᱟᱹᱦᱩ ᱠᱩᱲᱤᱭ ᱢᱮᱛᱟᱭ ᱠᱟᱱᱟ᱾ ᱟᱫᱚ ᱭᱟᱨ ᱜᱟᱛᱮ ᱠᱚ, ᱴᱷᱤᱠ ᱜᱮᱭᱟ, ᱢᱚᱴᱟᱢᱩᱴᱤ ᱦᱩᱭᱱᱟ, ᱥᱚᱯᱛᱟ ᱠᱷᱟᱱᱤᱠ ᱜᱟᱱ ᱦᱩᱭᱱᱟ, ᱥᱚᱯᱛᱟ ᱠᱷᱟᱱᱤᱠ ᱛᱟᱭᱚᱢ ᱱᱟᱦᱟᱜ ᱩᱱᱤᱭᱟᱜ ᱵᱟᱯᱞᱟ ᱠᱚ ᱡᱩᱛ ᱮᱫ ᱛᱟᱹᱠᱤᱱᱟ᱾ ᱩᱱᱤ ᱠᱚᱲᱟ ᱡᱟᱦᱟᱸᱭ 25 ᱵᱚᱪᱷᱚᱨ ᱦᱩᱭ ᱠᱟᱱ ᱛᱟᱭᱟ, ᱩᱱᱤ ᱠᱚᱲᱟ, ᱡᱟᱦᱟᱸᱭ ᱠᱚᱲᱟ ᱠᱚ ᱧᱮᱯᱮᱞ ᱠᱮᱫᱮᱭᱟ, ᱩᱱᱤ ᱠᱚᱲᱟ ᱟᱨ ᱩᱱᱤ ᱠᱩᱲᱤᱭᱟᱜ ᱵᱟᱯᱞᱟ ᱠᱚ ᱡᱩᱛ ᱮᱫ ᱠᱟᱱᱟ᱾ ᱵᱟᱯᱞᱟ ᱦᱩᱭᱱᱟ, ᱵᱟᱯᱞᱟ ᱦᱩᱭ ᱵᱟᱲᱟ ᱠᱟᱛᱮ ᱱᱟᱦᱟᱜ ᱡᱮᱫᱤᱱ ᱥᱩᱦᱟᱜᱽ ᱨᱟᱛ ᱦᱩᱭᱩᱜᱚᱜᱼᱟ, ᱥᱮᱫᱤᱱ ᱥᱩᱦᱟᱜᱽ ᱨᱟᱛ ᱦᱤᱞᱳᱜ ᱫᱚ ᱮᱠᱵᱟᱨᱮ ᱠᱚᱲᱟ ᱡᱚᱠᱷᱚᱱ ᱵᱟᱹᱦᱩ ᱠᱩᱲᱤ ᱴᱷᱮᱡ ᱪᱟᱞᱟᱣᱱᱟ, ᱠᱩᱲᱤ ᱦᱚᱸᱭ ᱢᱮᱱᱫᱟ, ᱜᱩᱱᱟᱹᱱᱚᱜ ᱠᱟᱱᱟᱭ, ᱦᱮᱸ, ᱟᱭᱢᱟ ᱫᱤᱱ ᱯᱚᱨᱮ ᱦᱚᱸᱜᱼᱚᱭ ᱵᱟᱯᱞᱟᱭᱱᱟᱹᱧ, ᱵᱟᱯᱞᱟ ᱠᱤᱫᱤᱧᱟ ᱠᱚᱲᱟ ᱨᱮᱱ ᱦᱚᱲ᱾ ᱛᱚ ᱡᱟᱭᱦᱳᱠ, ᱟᱹᱰᱤ ᱢᱚᱡᱽ ᱛᱮᱜᱮ ᱥᱩᱦᱟᱜᱽ ᱨᱟᱛ ᱤᱧ ᱢᱟᱱᱟᱣᱟ ᱱᱟᱦᱟᱜ᱾ ᱟᱨ ᱩᱱᱤ ᱠᱚᱲᱟ ᱡᱟᱦᱟᱸᱭ ᱠᱟᱱᱟᱭ, ᱩᱱᱤ ᱠᱚᱲᱟ ᱦᱚᱸ ᱟᱹᱰᱤ ᱛᱮᱫ ᱮ ᱠᱩᱥᱤᱭᱮᱱᱟ ᱟᱨ ᱟᱹᱰᱤ ᱛᱮᱫ ᱢᱚᱡᱽ ᱮ ᱟᱹᱭᱠᱟᱹᱣ ᱮᱫᱟ᱾ ᱠᱟᱨᱚᱱ ᱪᱮᱫᱟᱜ ᱥᱮ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱟᱹᱰᱤ ᱛᱮᱫ ᱜᱮ ᱪᱮᱨᱦᱟᱣᱟ ᱟᱨ ᱟᱹᱰᱤ ᱛᱮᱫ ᱜᱮ ᱪᱚᱨᱚᱠᱟ, ᱴᱷᱤᱠ ᱜᱮᱭᱟ᱾ ᱚᱱᱟ ᱛᱟᱭᱚᱢ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱩᱱᱤ ᱡᱚᱠᱷᱚᱱ ᱥᱩᱦᱟᱜᱽ ᱨᱟᱛ ᱨᱮᱱᱟᱜ ᱠᱟᱛᱷᱟ ᱜᱟᱞᱢᱟᱨᱟᱜ ᱠᱟᱱᱟ, ᱩᱱᱤ ᱡᱚᱠᱷᱚᱱ ᱠᱷᱟᱡ ᱜᱮ ᱚᱱᱟ ᱡᱚᱠᱷᱚᱱ ᱱᱟᱦᱮᱞ ᱱᱤᱭᱮᱛᱮ ᱯᱷᱮᱰ ᱱᱟ, ᱴᱷᱤᱠ ᱜᱮᱭᱟ, ᱩᱱᱤ ᱠᱚᱲᱟ ᱡᱚᱠᱷᱚᱱ ᱱᱟᱦᱟᱜ ᱱᱟᱦᱮᱞ ᱱᱤᱭᱮᱛᱮ ᱩᱱᱤ ᱠᱩᱲᱤᱭᱟᱜ ᱠᱷᱮᱛ ᱨᱮ ᱯᱷᱮᱰ ᱱᱟ, ᱚᱱᱟ ᱯᱷᱮᱰ ᱛᱟᱭᱚᱢ ᱱᱟᱦᱟᱜ ᱟᱹᱰᱤ ᱜᱷᱟᱹᱲᱤᱡ ᱫᱚ ᱵᱟᱭ ᱛᱟᱦᱮᱸ ᱫᱟᱲᱮᱭᱟᱫᱟ, ᱮᱱᱠᱟ 1 ᱢᱤᱱᱤᱴ 1.5 ᱢᱤᱱᱤᱴ ᱨᱮᱜᱮ ᱩᱱᱤ ᱫᱚ ᱱᱟᱦᱮᱞ ᱦᱚᱸ ᱨᱟᱹᱯᱩᱫ ᱮᱱ ᱛᱟᱭᱟ, ᱴᱷᱤᱠ ᱜᱮᱭᱟ᱾ ᱮᱵᱟᱨ ᱱᱟᱦᱮᱞ ᱡᱚᱠᱷᱚᱱ ᱨᱟᱹᱯᱩᱫ ᱮᱱ ᱛᱟᱭᱟ, ᱛᱚᱠᱷᱚᱱ ᱠᱩᱲᱤ ᱜᱩᱱᱟᱹᱱᱚᱜ ᱠᱟᱱᱟ, "ᱦᱟᱭ ᱨᱮ ᱪᱟᱸᱫᱳ, ᱪᱮᱫ ᱤᱧ ᱪᱤᱠᱟ ᱠᱮᱫᱟ? ᱤᱧ ᱫᱚ ᱱᱚᱝᱠᱟᱱ ᱦᱤᱡᱲᱟᱹ ᱠᱚᱲᱟ ᱥᱟᱶ ᱛᱮᱫᱚ ᱪᱮᱫᱟᱜ ᱠᱚ ᱵᱟᱯᱞᱟ ᱠᱤᱫᱤᱧᱟ, ᱱᱚᱝᱠᱟᱱ ᱠᱚᱲᱟ ᱪᱮᱫᱟᱜ ᱠᱚ ᱵᱟᱪᱷᱟᱣ ᱟᱹᱫᱤᱧᱟ?" ᱟᱫᱚ ᱭᱟᱨ ᱜᱟᱛᱮ ᱠᱚ, ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱢᱮᱱᱫᱟ, ᱦᱚᱭᱛᱳ ᱯᱟᱥᱮᱡ ᱯᱟᱹᱦᱤᱞ ᱵᱟᱨ ᱠᱟᱱᱟ, ᱦᱚᱭᱛᱳ ᱯᱟᱥᱮᱡ ᱛᱷᱚᱲᱟᱭ ᱵᱚᱛᱚᱨᱚᱜ ᱠᱟᱱᱟ, ᱪᱚᱞᱚ ᱠᱳᱭ ᱵᱟᱛ ᱵᱟᱝ ᱠᱟᱱᱟ, ᱜᱟᱯᱟ ᱥᱮᱫ ᱫᱮᱠᱷᱟ ᱡᱟᱵᱮ᱾ ᱟᱫᱚ ᱚᱱᱮ ᱭᱟᱨ ᱜᱟᱛᱮ ᱠᱚ, ᱜᱟᱯᱟ ᱥᱮᱫ ᱦᱩᱭᱱᱟ, ᱜᱟᱯᱟ ᱥᱮᱫ ᱦᱚᱸ ᱚᱱᱠᱟ ᱜᱮ ᱥᱮᱭ ᱚᱵᱚᱥᱛᱟ ᱜᱮ, ᱱᱟᱦᱮᱞ ᱛᱤᱸᱜᱩᱭᱱᱟ, ᱱᱟᱦᱮᱞ ᱥᱤᱭᱳᱜ ᱮ ᱯᱷᱮᱰ ᱱᱟ, ᱮᱱᱠᱟ 1 ᱢᱤᱱᱤᱴ 2 ᱢᱤᱱᱤᱴ ᱨᱮᱜᱮ ᱟᱨᱦᱚᱸ ᱱᱟᱦᱮᱞ ᱨᱟᱹᱯᱩᱫ ᱮᱱ ᱛᱟᱭᱟ, ᱴᱷᱤᱠ ᱜᱮᱭᱟ᱾ ᱟᱫᱚ ᱪᱮᱫ ᱮᱢ ᱢᱮᱱᱟ ᱜᱟᱛᱮ ᱠᱚ, ᱤᱱᱟᱹ ᱛᱟᱭᱚᱢ ᱱᱟᱦᱟᱜ ᱨᱟᱸᱜᱟᱣ ᱛᱮ ᱩᱱᱤ ᱢᱮᱛᱟᱭ ᱠᱟᱱᱟ, ᱟᱡ ᱡᱟᱶᱟᱭ ᱢᱮᱛᱟᱭ ᱠᱟᱱᱟ ᱡᱮ, "ᱟᱢ ᱫᱚᱢ ᱱᱚᱝᱠᱟᱱ ᱜᱮᱭᱟᱢ, ᱦᱟᱝᱠᱟᱱ ᱜᱮᱭᱟᱢ, ᱟᱢ ᱫᱚ ᱱᱟᱢᱟᱨᱫ ᱜᱮᱭᱟᱢ, ᱟᱢ ᱫᱚ ᱦᱤᱡᱲᱟᱹ ᱠᱟᱱᱟᱢ, ᱟᱢ ᱫᱚ ᱠᱳᱱᱳ ᱠᱟᱹᱢᱤ ᱨᱮᱱ ᱜᱮᱢ ᱵᱟᱝ ᱠᱟᱱᱟ, ᱤᱧᱟᱹᱜ ᱡᱟᱦᱟᱸ ᱠᱟᱹᱢᱤ ᱟᱥᱟ ᱛᱮ ᱤᱧ ᱵᱟᱯᱞᱟᱣ ᱠᱟᱱᱟ ᱟᱢ ᱥᱟᱶᱛᱮ, ᱥᱮ ᱚᱱᱟ ᱟᱥᱟ ᱫᱚ ᱚᱠᱟᱨᱮ ᱯᱩᱨᱟᱹᱜ ᱠᱟᱱᱟ? ᱟᱢ ᱡᱮᱢ ᱢᱮᱱ ᱟᱠᱟᱜᱼᱟ ᱟᱨ ᱟᱢ ᱡᱮ ᱚᱠᱟ ᱠᱟᱨᱚᱱᱟᱜ ᱛᱮᱢ ᱵᱟᱯᱞᱟ ᱠᱤᱫᱤᱧᱟ, ᱚᱠᱟ ᱠᱟᱨᱚᱱᱟᱜ ᱛᱮᱢ ᱫᱚᱦᱚ ᱠᱤᱫᱤᱧᱟ, ᱥᱮ ᱤᱧᱟᱹᱜ ᱦᱚᱸ ᱡᱟᱦᱟᱸ ᱤᱪᱪᱷᱟ ᱠᱟᱱᱟ, ᱢᱚᱱᱮᱨ ᱤᱪᱪᱷᱟ, ᱚᱱᱟ ᱵᱟᱝ ᱮᱢ ᱯᱩᱨᱟᱹᱣ ᱫᱟᱲᱮᱭᱟᱜ ᱠᱟᱱᱟ, ᱛᱟᱦᱚᱞᱮ ᱫᱚ ᱪᱮᱫ ᱦᱩᱭᱱᱟ ᱟᱢ ᱥᱚᱸᱜᱮ ᱛᱮ ᱵᱟᱯᱞᱟ? ᱤᱧᱟᱹᱜ ᱡᱤᱱᱫᱮᱜᱤᱢ ᱠᱷᱟᱨᱟᱯ ᱠᱮᱫᱟ ᱥᱟᱹᱨᱤᱜᱮ᱾" ᱟᱫᱚ ᱭᱟᱨ ᱜᱟᱛᱮ ᱠᱚ, ᱚᱱᱟ ᱮᱜᱮᱨ ᱵᱟᱲᱟ ᱠᱟᱛᱮ ᱱᱟᱦᱟᱜ ᱩᱱᱤ ᱵᱟᱹᱦᱩ ᱠᱩᱲᱤ ᱜᱤᱛᱤᱡᱚᱜ ᱠᱟᱱᱟ᱾ ᱜᱤᱛᱤᱡ ᱛᱟᱭᱚᱢ ᱱᱟᱦᱟᱜ ᱫᱚᱥᱟᱨ ᱦᱤᱞᱳᱜ ᱟᱨᱦᱚᱸ ᱚᱯᱷᱤᱥ ᱮ ᱪᱟᱞᱟᱜᱼᱟ, ᱤᱧᱡᱤᱱᱤᱭᱟᱨ ᱠᱟᱱᱟᱭ, ᱚᱯᱷᱤᱥ ᱮ ᱪᱟᱞᱟᱜᱼᱟ ᱱᱟᱦᱟᱜ, ᱴᱤᱯᱷᱤᱱ ᱵᱚᱠᱥ ᱨᱮ ᱫᱟᱠᱟ ᱩᱛᱩ, ᱴᱤᱯᱷᱤᱱ ᱞᱟᱧᱪ ᱮ ᱥᱟᱡᱟᱣ ᱟᱫᱮᱭᱟ ᱟᱨ ᱱᱟᱦᱟᱜ ᱩᱱᱤ ᱪᱟᱞᱟᱜ ᱠᱟᱱᱟ᱾ ᱚᱱᱟ ᱛᱟᱭᱚᱢ ᱩᱱᱤ ᱪᱮᱫ ᱮ ᱪᱤᱠᱟ ᱠᱮᱫᱟ? ᱫᱟᱠᱟᱭ ᱩᱛᱩ ᱚᱲᱟᱜ ᱪᱟᱞᱟᱣ ᱮᱱᱟ, ᱫᱟᱠᱟ ᱩᱛᱩ ᱚᱲᱟᱜ ᱪᱟᱞᱟᱣ ᱠᱟᱛᱮ ᱱᱟᱦᱟᱜ ᱢᱤᱫᱴᱮᱱ ᱵᱮᱸᱜᱟᱲ ᱮ ᱧᱟᱢ ᱮᱫᱟ ᱟᱨ ᱵᱮᱸᱜᱟᱲ ᱧᱟᱢ ᱠᱟᱛᱮ ᱟᱭᱟᱜ ᱦᱚᱲᱢᱚ ᱨᱮᱱᱟᱜ ᱥᱮᱸᱜᱮᱞ ᱱᱟᱦᱟᱜ ᱮ ᱟᱹᱬᱤᱡ ᱮ ᱠᱟᱱᱟ᱾ ᱛᱚ ᱩᱱ ᱚᱠᱛᱚ ᱨᱮᱜᱮ ᱱᱟᱦᱟᱜ ᱦᱚᱧᱦᱟᱨ ᱛᱮ ᱪᱟᱞᱟᱣ ᱧᱟᱢᱮ ᱠᱟᱱᱟ, ᱪᱟᱞᱟᱣ ᱧᱟᱢ ᱠᱮᱫᱮᱭᱟᱭ, ᱧᱮᱞ ᱠᱮᱫᱮᱭᱟᱭ, ᱛᱚᱠᱷᱚᱱ ᱠᱷᱟᱡ ᱜᱮ ᱩᱱᱤ ᱡᱟᱦᱟᱸᱭ ᱵᱟᱹᱦᱩ ᱠᱩᱲᱤ ᱠᱟᱱᱟ ᱠᱚᱭᱚᱜ ᱦᱚᱪᱚ ᱠᱮᱫᱮᱭᱟ᱾ ᱦᱚᱧᱦᱟᱨ ᱛᱮ ᱡᱚᱠᱷᱚᱱᱮ ᱧᱮᱞ ᱠᱮᱫᱮᱭᱟ, ᱧᱮᱞ ᱛᱟᱭᱚᱢ ᱱᱟᱦᱟᱜ ᱚᱱᱟ ᱵᱮᱸᱜᱟᱲ ᱮ ᱚᱨ ᱛᱩᱫ ᱠᱮᱫᱟ, ᱚᱨ ᱛᱩᱫ ᱠᱟᱛᱮ ᱱᱟᱦᱟᱜ ᱫᱟᱹᱲ ᱤᱫᱤ ᱠᱟᱛᱮ ᱟᱴᱮᱫ ᱨᱮ ᱛᱟᱵᱮᱨ ᱮᱱᱟ, ᱛᱟᱵᱮᱨ ᱛᱮ ᱜᱤᱛᱤᱡ ᱮᱱᱟ᱾ ᱮᱵᱟᱨ ᱩᱱᱤ ᱦᱟᱲᱟᱢ ᱦᱚᱲ ᱠᱤᱱᱛᱩ ᱜᱩᱱᱟᱹᱱᱚᱜ ᱠᱟᱱᱟ, ᱤᱧ ᱨᱮᱱ ᱡᱟᱦᱟᱸᱭ ᱠᱚᱲᱟ ᱠᱟᱱᱟᱭ ᱩᱱᱤ ᱢᱟ ᱵᱟᱝ ᱮ ᱫᱟᱲᱮᱭᱟᱜ ᱠᱟᱱ, ᱵᱟᱝ ᱮ ᱫᱟᱲᱮᱭᱟᱜ ᱠᱟᱱ ᱠᱷᱟᱡ ᱛᱟᱦᱚᱞᱮ ᱫᱚ ᱤᱧ ᱱᱤᱡᱮ ᱛᱮᱜᱮ ᱵᱮᱵᱚᱥᱛᱷᱟᱭ ᱞᱟᱜᱟᱣ ᱤᱧᱟ᱾ ᱟᱫᱚ ᱚᱱᱮ ᱟᱨ ᱢᱤᱫᱴᱮᱡ ᱪᱟᱠᱚᱨᱮ ᱛᱟᱦᱮᱸ ᱠᱟᱱᱟ, ᱪᱟᱠᱚᱨ ᱢᱮᱛᱟᱭ ᱠᱟᱱᱟ, "ᱦᱚᱲᱢᱚ ᱨᱮ ᱥᱩᱱᱩᱢ ᱚᱡᱚᱜ ᱟᱹᱧ ᱢᱮ", ᱟᱨ ᱚᱱᱮ ᱥᱩᱱᱩᱢ ᱚᱡᱚᱜ ᱮ ᱢᱮᱛᱟᱣ ᱫᱮ ᱠᱷᱟᱡ, ᱛᱟᱭᱱᱚᱢ ᱛᱮᱫᱚ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱩᱱᱤ ᱵᱟᱹᱦᱩ ᱠᱩᱲᱤ ᱡᱚᱠᱷᱚᱱᱮ ᱫᱩᱲᱩᱵ ᱠᱟᱱᱟ, ᱵᱟᱹᱦᱩ ᱠᱩᱲᱤ ᱯᱷᱮᱰ ᱨᱮᱜᱮ ᱩᱱᱠᱤᱱ ᱦᱚᱸᱠᱤᱱ ᱢᱟᱹᱞᱤᱥᱚᱜ ᱠᱟᱱᱟ, ᱟᱨ ᱩᱱ ᱡᱚᱠᱷᱚᱡ ᱩᱱᱤ ᱡᱟᱦᱟᱸᱭ ᱦᱟᱲᱟᱢ ᱦᱚᱲ ᱠᱟᱱᱟ ᱩᱱᱤ ᱢᱮᱱᱫᱟ, ᱢᱟᱱᱮ ᱵᱟᱹᱦᱩ ᱠᱩᱲᱤᱭᱟᱜ ᱢᱚᱱᱮ ᱫᱮᱦᱞᱟᱣ ᱦᱚᱪᱚᱭᱮᱫᱟ, ᱢᱟᱱᱮ ᱩᱱᱤᱭᱟᱜ ᱢᱚᱱᱮ ᱠᱩᱥᱤ ᱦᱚᱪᱚᱭ ᱞᱟᱹᱜᱤᱫ ᱥᱮ ᱩᱱᱤ ᱤᱥᱟᱨᱟ ᱛᱮ ᱵᱟᱲᱟᱭ ᱦᱚᱪᱚᱭ ᱞᱟᱹᱜᱤᱫ ᱡᱮ ᱱᱚᱣᱟᱭ ᱢᱮᱱᱫᱟ ᱡᱮ ᱵᱚᱞᱮ ᱤᱧ ᱡᱩᱣᱟᱹᱱ ᱡᱚᱠᱷᱚᱱᱤᱧ ᱛᱟᱦᱮᱸ ᱠᱟᱱᱟ, ᱤᱧ ᱫᱚ ᱪᱮᱫ ᱤᱧ ᱯᱤᱪᱷᱚᱱ ᱨᱮ ᱠᱩᱲᱤ ᱞᱟᱭᱤᱱ ᱠᱚ ᱞᱟᱜᱟᱜ ᱠᱟᱱ ᱛᱟᱦᱮᱱᱟ, ᱱᱚᱝᱠᱟ ᱟᱭᱢᱟ ᱟᱭᱢᱟ ᱠᱟᱛᱷᱟ, ᱟᱭᱢᱟ ᱟᱭᱢᱟ ᱨᱚᱠᱚᱢ ᱠᱟᱛᱷᱟ, ᱴᱷᱤᱠ ᱜᱮᱭᱟ᱾ ᱚᱱᱟ ᱛᱟᱭᱚᱢ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱚᱱᱟ ᱛᱟᱭᱱᱚᱢ ᱛᱮ ᱩᱱᱤ ᱵᱟᱹᱦᱩ ᱠᱩᱲᱤ ᱞᱟᱸᱫᱟ ᱠᱟᱛᱮ ᱚᱲᱟᱜ ᱥᱮᱫ ᱮ ᱵᱚᱞᱚᱭᱮᱱᱟ᱾ ᱛᱟᱭᱱᱚᱢ ᱛᱮ ᱩᱱᱤ ᱡᱟᱦᱟᱸᱭ ᱪᱟᱠᱚᱨ ᱠᱟᱱᱟᱭ, ᱩᱱᱤ ᱢᱮᱛᱟ ᱫᱮᱭᱟ, "ᱛᱟᱦᱚᱞᱮ ᱵᱟᱡᱟᱨ ᱪᱟᱞᱟᱜ ᱢᱮ, ᱵᱟᱡᱟᱨ ᱪᱟᱞᱟᱣ ᱠᱟᱛᱮ ᱚᱱᱟ ᱥᱚᱵᱽᱡᱤ ᱠᱚ ᱠᱤᱨᱤᱧ ᱟᱹᱜᱩᱭ ᱢᱮ᱾" ᱟᱫᱚ ᱚᱱᱮ ᱥᱚᱵᱽᱡᱤ ᱠᱤᱨᱤᱧ ᱪᱟᱞᱟᱣ ᱮᱱᱟ ᱪᱟᱠᱚᱨ ᱫᱚ, ᱴᱷᱤᱠ ᱜᱮᱭᱟ᱾ ᱪᱟᱠᱚᱨ ᱫᱚ ᱚᱱᱟ ᱛᱟᱭᱚᱢ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱮᱠᱵᱟᱨᱮ ᱩᱱᱤ ᱵᱟᱹᱦᱩ ᱠᱩᱲᱤ ᱢᱮᱛᱟᱭ ᱠᱟᱱᱟ ᱡᱮ, "ᱵᱟᱹᱦᱩ, ᱦᱤᱡᱩᱜ ᱵᱮᱱ ᱥᱮ ᱱᱚᱛᱮ᱾" ᱟᱫᱚ ᱪᱮᱫ ᱠᱟᱱᱟ ᱵᱟᱝ, ᱦᱮᱡ ᱞᱮᱱ ᱵᱮᱱ᱾ ᱟᱫᱚ ᱢᱮᱛᱟᱭ ᱠᱟᱱᱟ, "ᱤᱧ ᱵᱚᱦᱚᱜ ᱦᱟᱹᱥᱩᱭᱤᱫᱤᱧ ᱠᱟᱱᱟ, ᱛᱷᱚᱲᱟ ᱤᱥᱠᱤᱱᱤᱧ ᱵᱮᱱ, ᱞᱤᱱᱤᱧ ᱵᱮᱱ᱾" ᱡᱚᱠᱷᱚᱱ ᱠᱷᱟᱡ ᱜᱮ ᱞᱤᱱᱮ ᱮᱦᱚᱵ ᱮᱱᱟ, ᱮᱦᱚᱵ ᱠᱟᱛᱮ ᱩᱱᱤ ᱦᱟᱲᱟᱢ ᱡᱟᱦᱟᱸᱭ ᱠᱟᱱᱟᱭ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱱᱟᱦᱟᱜ ᱩᱱᱤ ᱟᱭᱟᱜ ᱵᱟᱹᱲᱤᱡ ᱪᱮᱦᱨᱟ ᱩᱫᱩᱜ ᱮ ᱞᱟᱜᱟᱣ ᱮᱱᱟ᱾ ᱦᱟᱸᱰᱮ ᱥᱟᱵ ᱱᱟᱸᱰᱮ ᱥᱟᱵ ᱠᱚᱨᱛᱮ ᱠᱚᱨᱛᱮ ᱜᱮ ᱱᱟᱦᱟᱜ ᱮ ᱞᱟᱜᱟᱣ ᱮᱱᱟ᱾ ᱮ ᱠᱚᱨᱛᱮ ᱠᱚᱨᱛᱮ ᱜᱮ ᱢᱤᱫ ᱡᱷᱟᱴᱠᱟ ᱨᱮᱜᱮ ᱱᱟᱦᱟᱜ ᱦᱚᱵᱚᱨ ᱠᱟᱛᱮ ᱚᱲᱟᱜ ᱵᱷᱤᱛᱨᱤ ᱤᱫᱤᱭᱮ ᱠᱟᱱᱟ᱾ ᱤᱫᱤ ᱠᱟᱛᱮ ᱠᱟᱹᱢᱤ ᱱᱚᱝᱠᱟ ᱦᱩᱭᱩᱜᱚᱜ ᱠᱟᱱᱟ, ᱱᱟᱦᱮᱞ ᱞᱮ ᱥᱤ ᱵᱟᱲᱟ ᱠᱮᱫᱟ, ᱥᱤ ᱵᱟᱲᱟ ᱠᱟᱛᱮ ᱱᱟᱦᱟᱜ ᱛᱟᱭᱱᱚᱢ ᱛᱮ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱩᱱᱤ ᱱᱟᱦᱟᱜ ᱱᱤᱝᱠᱟ ᱠᱚᱨᱛᱮ ᱠᱚᱨᱛᱮ ᱜᱮ 4 ᱢᱟᱥ ᱜᱟᱱ ᱜᱚᱛᱚᱜ ᱠᱟᱱᱟ᱾ 4 ᱢᱟᱥ ᱛᱟᱭᱚᱢ ᱱᱟᱦᱟᱜ, 4 ᱢᱟᱥ ᱜᱚᱛᱚᱭᱮᱱᱟ, 4 ᱢᱟᱥ ᱛᱟᱭᱚᱢ ᱱᱟᱦᱟᱜ ᱢᱤᱫᱴᱮᱡ ᱩᱱᱤ ᱦᱟᱲᱟᱢ ᱨᱮᱱ, ᱦᱚᱧᱦᱟᱨ ᱛᱮᱫ ᱨᱮᱱ ᱱᱟᱦᱟᱜ ᱢᱤᱫᱴᱮᱡ ᱞᱟᱡ ᱨᱮ ᱜᱤᱫᱽᱨᱟᱹᱭ ᱵᱟᱥᱟᱜ ᱠᱟᱱᱟ, ᱴᱷᱤᱠ ᱜᱮᱭᱟ᱾ ᱡᱚᱠᱷᱚᱱ ᱦᱚᱴᱟᱛ ᱠᱚᱨᱛᱮ ᱡᱚᱠᱷᱚᱱ ᱱᱟᱦᱟᱜ ᱩᱱᱤ ᱩᱪᱷᱞᱟᱹᱣ ᱫᱟᱭ, ᱵᱚᱢᱤ ᱫᱟᱭ, ᱵᱮᱡ ᱫᱟᱭ, ᱛᱚᱠᱷᱚᱱ ᱩᱱᱠᱩ ᱡᱚᱠᱷᱚᱡ ᱰᱟᱠᱛᱟᱨ ᱪᱤᱠᱤᱛᱥᱟ ᱥᱮᱫ ᱴᱷᱮᱱ ᱱᱟᱦᱟᱜ ᱟᱡ ᱨᱮᱱ ᱠᱚᱲᱟ ᱡᱟᱦᱟᱸᱭ ᱠᱟᱱᱟᱭ, ᱩᱱᱤ ᱤᱫᱤᱭᱮ ᱠᱟᱱᱟ᱾ ᱤᱫᱤ ᱠᱟᱛᱮ ᱰᱟᱠᱛᱟᱨ ᱠᱚ ᱞᱟᱹᱭ ᱠᱟᱱᱟ, "ᱟᱢ ᱫᱚ ᱱᱚᱝᱠᱟ ᱱᱚᱝᱠᱟ ᱵᱮᱯᱟᱨ, ᱟᱹᱰᱤ ᱠᱩᱥᱤ ᱨᱮᱱᱟᱜ ᱠᱷᱚᱵᱚᱨ ᱠᱟᱱᱟ ᱡᱮ ᱟᱢ ᱫᱚ ᱱᱤᱛᱚᱝ ᱵᱟᱵᱟ ᱵᱮᱱᱟᱜ ᱞᱟᱹᱜᱤᱫ ᱮᱢ ᱪᱟᱞᱟᱜ ᱠᱟᱱᱟ, ᱴᱷᱤᱠ ᱜᱮᱭᱟ?" ᱚᱱᱠᱟ ᱠᱚ ᱢᱮᱛᱟᱭ ᱠᱟᱱᱟ᱾ ᱟᱫᱚ ᱟᱹᱰᱤ ᱚᱵᱟᱠ ᱠᱟᱱᱰᱚ, ᱤᱧ ᱫᱚ ᱠᱳᱱᱳ ᱱᱚᱝᱠᱟ ᱥᱚᱢᱯᱚᱨᱠᱚ ᱵᱟᱹᱧ ᱵᱮᱱᱟᱣ ᱠᱟᱜᱼᱟ, ᱟᱨ ᱪᱤᱠᱟᱛᱮ ᱤᱧ ᱫᱚ ᱵᱟᱵᱟ ᱵᱮᱱᱟᱜ ᱥᱮᱫ ᱤᱧ ᱪᱟᱞᱟᱣ ᱮᱱᱟ? ᱛᱟᱭᱱᱚᱢ ᱛᱮ ᱚᱲᱟᱜ ᱦᱮᱡ ᱠᱟᱛᱮ ᱱᱟᱦᱟᱜ ᱠᱟᱡᱟᱠ ᱮ ᱠᱩᱞᱤ ᱠᱟᱱᱟ, ᱫᱟᱞᱮ ᱠᱟᱱᱟᱭ, ᱢᱮᱛᱟᱭ ᱠᱟᱱᱟ, ᱛᱷᱟᱯᱟᱭ ᱠᱟᱱᱟ, ᱢᱮᱛᱟᱭ ᱠᱟᱱᱟ, "ᱚᱠᱚᱭ ᱠᱟᱱᱟᱭ? ᱞᱟᱹᱭ ᱢᱮ ᱢᱚᱡᱽ ᱛᱮ, ᱤᱧ ᱫᱚᱧ ᱵᱟᱝ ᱠᱟᱱᱟ ᱱᱚᱣᱟ ᱨᱮᱱ ᱢᱟᱹᱞᱤᱠ᱾" ᱛᱟᱭᱱᱚᱢ ᱛᱮ ᱟᱡ ᱵᱟᱵᱟᱭ ᱩᱰᱩᱠ ᱛᱩᱫ ᱦᱮᱡ ᱮᱱᱟ᱾ ᱟᱡ ᱵᱟᱵᱟ ᱛᱩᱫ ᱦᱮᱡ ᱠᱟᱛᱮ ᱢᱮᱱᱫᱟ, "ᱟᱢ ᱵᱟᱲᱟᱭ ᱥᱟᱱᱟᱭᱮᱫ ᱢᱮᱭᱟ ᱱᱩᱭ ᱨᱮᱱ ᱢᱟᱹᱞᱤᱠ ᱚᱠᱚᱭ ᱠᱟᱱᱟ? ᱱᱚᱣᱟ ᱨᱮᱱ ᱢᱟᱹᱞᱤᱠ ᱫᱚ ᱤᱧ ᱠᱟᱹᱱᱟᱹᱧ, ᱱᱚᱣᱟ ᱨᱮᱱ ᱫᱟᱭᱤᱛᱛᱚ ᱫᱚ ᱤᱧ ᱠᱟᱱ ᱜᱤᱭᱟᱹᱧ᱾" ᱛᱟᱭᱱᱚᱢ ᱛᱮ ᱩᱱᱤ ᱠᱚᱲᱟᱭ ᱨᱟᱸᱜᱟᱣᱱᱟ ᱟᱨᱮ ᱢᱮᱱᱫᱟ, "ᱟᱵᱮᱱ ᱵᱟᱱᱟ ᱦᱚᱲ ᱢᱤᱞ ᱠᱟᱛᱮ ᱤᱧ ᱪᱤᱴᱤᱝ ᱵᱟᱡᱽ ᱵᱮᱱ ᱠᱟᱹᱢᱤ ᱠᱟᱫᱤᱧᱟ, ᱤᱧ ᱨᱮᱱ ᱵᱟᱵᱟ ᱦᱩᱭ ᱠᱟᱛᱮ ᱤᱧ ᱥᱟᱶᱛᱮ ᱱᱚᱝᱠᱟ ᱪᱤᱴᱤᱝ ᱵᱟᱡᱽ ᱮᱢ ᱠᱟᱹᱢᱤ ᱠᱟᱫᱟ, ᱟᱨ ᱵᱟᱹᱦᱩ ᱠᱩᱲᱤ ᱦᱚᱸᱭ ᱢᱮᱛᱟᱭ ᱠᱟᱱᱟ, ᱤᱧ ᱨᱮᱱ ᱱᱤᱡᱮᱨ ᱵᱟᱹᱦᱩ ᱠᱩᱲᱤ ᱠᱟᱱᱟᱢ, ᱟᱨ ᱟᱢ ᱫᱚ ᱪᱤᱴᱤᱝ ᱵᱟᱡᱽ ᱮᱢ ᱠᱟᱹᱢᱤ ᱠᱮᱫᱟ᱾" ᱚᱱᱟ ᱛᱟᱭᱱᱚᱢ ᱛᱮ ᱦᱟᱯᱮ ᱯᱩᱞᱤᱥ ᱴᱷᱮᱱ ᱤᱧ ᱯᱷᱳᱱ ᱟᱠᱚᱣᱟ, ᱯᱩᱞᱤᱥ ᱤᱧ ᱯᱷᱳᱱ ᱠᱚᱣᱟ, ᱚᱱᱠᱟ ᱠᱮᱫᱟ᱾ ᱛᱟᱭᱚᱢ ᱛᱮ ᱯᱩᱞᱤᱥ ᱮ ᱯᱷᱳᱱ ᱟᱫ ᱠᱚᱣᱟ, ᱟᱨ ᱯᱩᱞᱤᱥ ᱯᱷᱳᱱ ᱛᱟᱭᱚᱢ ᱱᱟᱦᱟᱜ ᱯᱩᱞᱤᱥ ᱠᱚ ᱦᱤᱡᱩᱜ ᱠᱟᱱᱟ ᱟᱨ ᱥᱟᱵ ᱤᱫᱤᱭᱮᱫ ᱠᱟᱱᱟ ᱠᱚ, ᱟᱨ ᱠᱩᱲᱤ ᱠᱚ ᱠᱩᱞᱤ ᱠᱮᱫᱮᱭᱟ ᱡᱮ ᱠᱚ ᱢᱮᱛᱟᱭ ᱠᱟᱱᱟ, "ᱟᱢ ᱫᱚ ᱱᱤᱡᱮᱨ ᱢᱚᱨᱡᱤ ᱛᱮᱜᱮ ᱱᱟᱦᱟᱜ, ᱱᱤᱡᱮᱨ ᱢᱚᱨᱡᱤ ᱛᱮᱜᱮ ᱤᱧ ᱴᱷᱮᱱ ᱡᱟᱶᱟᱭ ᱞᱮᱱᱟ ᱥᱮ ᱡᱚᱵᱚᱨᱡᱚᱥᱛᱤ ᱞᱮᱫ ᱢᱮᱭᱟ?" ᱟᱫᱚ ᱠᱩᱲᱤ ᱦᱚᱸᱭ ᱢᱮᱱ ᱠᱮᱫᱟ ᱡᱮ ᱵᱚᱞᱮ, "ᱤᱧ ᱫᱚ ᱱᱤᱡᱮᱨ ᱤᱪᱪᱷᱟ ᱛᱮᱜᱮᱧ ᱡᱟᱶᱟᱭ ᱞᱮᱱᱟ, ᱱᱤᱡᱮᱨ ᱤᱪᱪᱷᱟ ᱛᱮᱜᱮ ᱡᱟᱦᱟᱱᱟᱜ ᱤᱧ ᱠᱟᱹᱢᱤᱭᱮᱫ ᱛᱟᱦᱮᱱᱟ᱾" ᱛᱮ ᱞᱮᱠᱟᱛᱮ ᱱᱟᱦᱟᱜ ᱩᱱᱠᱤᱱ ᱠᱤᱪᱷᱩ ᱫᱤᱱ ᱡᱮᱞ ᱨᱮ ᱫᱚᱦᱚ ᱠᱟᱛᱮ ᱠᱚ ᱟᱲᱟᱜ ᱮᱫ ᱠᱤᱱᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱡᱟᱦᱟᱸ ᱠᱟᱛᱷᱟᱧ ᱞᱟᱹᱭ ᱠᱮᱫᱟ, ᱜᱟᱞᱢᱟᱨᱟᱣ ᱤᱧ ᱞᱟᱹᱭ ᱠᱮᱫᱟ, ᱱᱚᱣᱟ ᱠᱟᱛᱷᱟ ᱜᱟᱞᱢᱟᱨᱟᱣ ᱛᱮᱫᱚ ᱡᱟᱦᱟᱸᱭ ᱴᱷᱮᱸᱥ ᱫᱚ ᱵᱟᱹᱧ ᱯᱳᱸᱣᱪᱷᱟᱣ ᱯᱮᱭᱟ ᱥᱮ ᱡᱟᱦᱟᱸᱭ ᱫᱚ ᱚᱥᱩᱵᱤᱫᱷᱟ ᱵᱟᱹᱧ ᱟᱹᱭᱠᱟᱹᱣ ᱦᱚᱪᱚ ᱯᱮᱭᱟ, ᱠᱟᱨᱚᱱ ᱪᱮᱫᱟᱜ ᱥᱮ ᱱᱚᱣᱟ ᱫᱚ ᱢᱤᱫᱴᱮᱡ ᱥᱟᱪᱪᱟ ᱜᱷᱚᱴᱚᱱᱟ ᱠᱟᱱᱟ, ᱱᱚᱣᱟ ᱫᱚ ᱜᱷᱚᱴᱟᱣ ᱦᱚᱪᱚ ᱠᱟᱱᱟ ᱡᱮ ᱟᱵᱚᱣᱟᱜ ᱥᱚᱢᱟᱡᱽ ᱨᱮ ᱱᱚᱝᱠᱟᱱᱟᱜ ᱵᱟᱝ ᱦᱩᱭᱩᱜ ᱠᱷᱟᱹᱛᱤᱨ ᱛᱮ ᱥᱮ ᱟᱯᱮ ᱵᱟᱲᱟᱭ ᱦᱚᱪᱚ ᱞᱟᱹᱜᱤᱫ ᱛᱮᱜᱮ ᱱᱚᱣᱟ ᱡᱟᱦᱟᱸ ᱵᱷᱤᱰᱤᱭᱳ ᱠᱟᱱᱟ, ᱡᱟᱦᱟᱸ ᱠᱟᱛᱷᱟ ᱠᱟᱱᱟ, ᱤᱧ ᱞᱟᱹᱭ ᱥᱚᱫᱚᱨ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾